ᱵᱮᱥ ᱜᱮᱭᱟ, ᱵᱤᱥ ᱫᱚ ᱵᱟᱝ ᱠᱟᱱᱟ᱾ ᱠᱷᱟᱹᱞᱤ᱾ ᱟᱨ ᱱᱤᱛᱚᱝ ᱫᱚ ᱥᱮᱴᱮᱨᱮᱱᱟ ᱱᱟᱦᱟᱜ ᱞᱮ ᱱᱚᱣᱟ ᱨᱟᱭᱨᱚᱝᱯᱩᱨ ᱛᱮ, ᱟᱨ ᱱᱩᱱᱩ ᱛᱟᱞᱮ ᱞᱟᱜᱟ ᱠᱟᱛᱮ ᱟᱹᱜᱩ ᱠᱮᱜᱼᱟᱭ ᱯᱩᱨᱟᱹ᱾ ᱟᱹᱰᱤ ᱥᱚᱠᱛᱚᱧ ᱞᱟᱸᱜᱟ ᱟᱠᱟᱱᱟ᱾ ᱡᱚᱢ ᱠᱟᱛᱮ ᱱᱤᱛᱚᱜ ᱡᱟᱹᱯᱤᱫ ᱩᱛᱟᱹᱨᱟ᱾ ᱢᱮᱫ ᱠᱚᱛᱟᱭ ᱯᱩᱨᱟᱹ ᱟᱨᱟᱜ ᱪᱟᱵᱟ ᱟᱠᱟᱱᱟ ᱡᱟᱹᱯᱤᱫ ᱥᱟᱱᱟᱛᱮ᱾ ᱱᱤᱛᱚᱜ ᱵᱟᱡᱟᱜ ᱠᱟᱱᱟ 10ᱴᱟ ᱵᱟᱡᱟᱜ ᱠᱟᱱᱟ, 9:30ᱴᱟ ᱛᱮᱞᱮ ᱥᱮᱴᱮᱨᱮᱱᱟ ᱱᱚᱰᱮ᱾ ᱟᱨ 3:30ᱴᱟ ᱨᱮᱞᱮ ᱚᱰᱚᱠ ᱞᱮᱱᱟ ᱛᱟᱦᱮᱸ ᱫᱚ᱾ ᱟᱨ ᱱᱤᱛᱚᱜ ᱫᱚ ᱫᱟᱠᱟ ᱡᱚᱢ ᱞᱟᱹᱜᱤᱫ ᱦᱟᱸᱜ ᱞᱮ, ᱟᱨ ᱱᱤᱛᱚᱜ ᱫᱟᱠᱟ ᱡᱚᱢ ᱪᱟᱹᱞᱩ ᱠᱮᱜᱼᱟᱭ᱾ ᱟᱨ ᱟᱹᱞᱤᱧ ᱦᱟᱸᱜ ᱫᱟᱠᱟ ᱡᱚᱢ ᱟᱞᱮ ᱦᱟᱸᱜ ᱱᱤᱛᱚᱜ᱾ ᱱᱚᱛᱮ ᱫᱚ ᱡᱚᱢ ᱪᱟᱹᱞᱩ ᱟᱠᱟᱱᱟ, ᱡᱚᱢᱮᱜᱼᱟ ᱠᱤᱱ ᱱᱩᱠᱤᱱ᱾ ᱪᱮᱫ ᱵᱤᱱ ᱡᱚᱢᱮᱜᱼᱟ? ମାନେ କାଉଣ୍ଟିଂ ଉପାସର ବି ତ ବହୁତ ପ୍ରକାର ଅଛି, ଯୋଉଟା ଆମର ପୂର୍ବରୁ ᱦᱚᱯᱚᱱ ᱵᱤᱴᱤ᱾ ଲେକ୍ଚରର ଥିଲେ, ଇଏ ସିଏ। ᱦᱚᱸ, ᱚᱱᱟ ᱠᱚ᱾ ᱢᱳᱢᱳ ᱡᱚᱢ ᱦᱩᱭᱩᱜ ᱠᱟᱱᱟ ᱠᱟᱹᱴᱤᱡ, ᱱᱤᱛᱚᱝ 7ᱴᱟ ᱵᱟᱡᱟᱜ ᱠᱟᱱᱟ᱾ ᱟᱨ ᱢᱳᱢᱳ ᱠᱟᱹᱴᱤᱡ ᱠᱤᱨᱤᱧ ᱵᱟᱲᱟ ᱟᱠᱟᱫ ᱞᱮ ᱚᱱᱟ ᱠᱚᱨᱮ᱾ ᱟᱨ ᱚᱱᱟᱛᱮ ᱡᱚᱢ ᱪᱟᱹᱞᱩ ᱟᱠᱟᱱᱟ᱾ ᱢᱟᱢᱟ, ᱨᱟᱜᱚᱭᱱᱟ, ᱯᱩᱨᱟᱹ ᱢᱤᱴᱷᱟ ᱞᱟᱜᱟᱜ ᱠᱟᱱᱟ᱾ ᱦᱚᱸ᱾ ᱠᱟᱠᱟ᱾ ᱠᱟᱠᱟ, ᱱᱮ᱾ ᱱᱮ, ᱱᱮ, ᱱᱮ᱾ ᱟᱨ ᱱᱤᱛᱚᱜ ᱱᱟᱦᱟᱜ ᱥᱮᱴᱮᱨᱚᱜᱼᱟ ᱞᱮ ᱯᱟᱞᱮ, ᱟᱞᱮ ᱫᱚ 10ᱴᱟ ᱵᱟᱡᱟᱣ ᱜᱚᱫᱚᱜᱼᱟ ᱯᱟᱞᱮ ᱫᱚ᱾ ᱱᱤᱛᱚᱜ ᱫᱷᱟᱹᱵᱤᱡ ᱛᱮ ᱟᱞᱮ ᱟᱱᱫᱚᱯᱩᱨ ᱜᱮᱞᱮ ᱥᱮᱴᱮᱨ ᱟᱠᱟᱱᱟ ᱱᱟᱦᱟᱜ᱾ ᱟᱨᱦᱚᱸ ᱟᱹᱰᱤ ᱜᱟᱱ ᱵᱩᱨᱩ ᱠᱚ ᱯᱟᱨᱚᱢ ᱨᱮᱱᱟᱜ ᱢᱮᱱᱟᱜᱼᱟ ᱱᱟᱦᱟᱜ᱾ ᱛᱚ ᱪᱚᱞᱚ ᱢᱟᱲᱟᱝ ᱥᱮᱫ ᱱᱟᱦᱟᱜ ᱛᱤᱨᱮᱞᱮ ᱥᱮᱴᱮᱨᱚᱜᱼᱟ ᱟᱨ ᱥᱮᱴᱮᱨ ᱠᱟᱛᱮ ᱱᱟᱦᱟᱜ ᱫᱮᱠᱷᱟᱣ ᱯᱮᱭᱟᱹᱧ᱾ 9ᱴᱟ ᱛᱮ? ᱟᱪᱪᱷᱟ, ᱦᱟᱡᱵᱮᱱᱰ ᱛᱤᱠᱤᱱ ᱠᱤᱱ ᱢᱮᱱᱮᱫᱼᱟ 9ᱴᱟ ᱨᱮ ᱥᱮᱴᱮᱨᱚᱜᱼᱟ ᱵᱚ᱾ ᱛᱚ ᱧᱮᱞᱟ ᱵᱚ ᱛᱤᱱ ᱨᱮ ᱱᱟᱦᱟᱜ ᱥᱮᱴᱮᱨᱚᱜ ᱠᱟᱱᱟ ᱱᱟᱦᱟᱜ ᱞᱮ᱾ ᱚᱱᱮ᱾ ᱟᱨ ᱱᱚᱛᱮ ᱨᱮ ᱱᱩᱠᱤᱱ ᱠᱤᱱ ᱞᱮᱴ ᱟᱠᱟᱫ ᱚᱯᱷᱤᱥ ᱠᱷᱚᱱᱟᱜ, ᱦᱟᱯ ᱚᱯᱷᱤᱥ ᱠᱟᱛᱮ ᱦᱮᱡ ᱮᱱᱟ ᱠᱤᱱ᱾ ᱛᱚ ᱫᱟᱠᱟ ᱡᱚᱢ ᱢᱮᱥᱮ, ᱪᱮᱫ ᱮᱢ ᱡᱚᱢᱮᱜᱼᱟ? ᱵᱚᱨᱟ ᱫᱚ ᱵᱟᱝ ᱠᱟᱱᱟ, ᱪᱮᱫ ᱠᱟᱱᱟ? ᱟᱲᱩ ᱪᱚᱯ᱾ ᱟᱲᱩ ᱪᱚᱯ, ᱵᱚᱨᱟ ᱟᱨ ᱥᱤᱸᱜᱲᱟ ᱞᱮ ᱠᱤᱨᱤᱧ ᱟᱠᱟᱫᱼᱟ᱾ ᱟᱨ ᱱᱤᱛᱚᱜ ᱫᱚ ᱡᱚᱢ ᱡᱚᱢ ᱛᱮ ᱪᱟᱞᱟᱣ ᱦᱩᱭᱩᱜᱼᱟ, ᱪᱮᱫᱟᱜ ᱥᱮ ᱱᱩᱠᱤᱱ ᱜᱤᱫᱽᱨᱟᱹ ᱠᱚ ᱢᱤᱫ ᱞᱮᱛᱟᱲ ᱨᱮᱸᱜᱮᱡ ᱠᱟᱱᱟ᱾ ᱠᱟᱠᱟ ଖାଇବ, କାକା। ପଲିସ୍ ଦେଖିଲେ, ଗୋଟେ ନେଲ୍ ପଲିସ୍ ଦେଖିଲେ। ᱱᱮᱞ ᱯᱟᱞᱤᱥ ᱞᱟᱜᱟᱣ ᱠᱟᱜᱼᱟᱭ᱾ ଭାତ ᱟᱨ ᱚᱱᱰᱟ ᱛᱚᱨᱠᱟᱨᱤ, ᱚᱱᱰᱟ ᱥᱤᱡᱟᱹ ᱚᱱᱰᱟ᱾ ᱪᱮᱫ ᱤᱭᱟᱹ ᱠᱟᱱᱟ ᱱᱚᱣᱟ ᱫᱚ? ᱨᱟᱦᱮᱲ ᱫᱟᱹᱞ᱾ ᱜᱮᱫ ᱟᱢᱟᱹᱧ? ᱱᱟᱭ᱾ ᱚᱱᱠᱟ ᱜᱮ ᱤᱭᱟᱹ ᱜᱚᱴᱟ ᱜᱚᱴᱟ᱾ ᱰᱟᱹᱞᱤ ᱱᱚᱰᱮ ᱫᱩᱞᱟᱭ᱾ ᱦᱮᱸ᱾ ଦିଦି ବି ଖାଇବ। ଓଇ, ତୁ କଣ ଖାଇବୁ? ᱡᱟᱹᱯᱤᱫ ᱞᱟᱜ ᱛᱟᱦᱮᱸ ᱱᱩᱭ ᱫᱚ᱾ ରୁଟି ଖାଇବୁ ନା ଭାତ ଖାଇବୁ? ଭାତ? ᱳᱠᱮ, ᱪᱚᱞᱚ ᱛᱟᱦᱞᱮ ᱦᱟᱛ ᱫᱷᱩᱭ ᱡᱟ ᱟᱨ ᱫᱩᱲᱩᱵ ᱢᱮ᱾ ᱪᱚᱞᱚ, ᱩᱱᱤ ᱢᱟᱢᱟᱭ ᱫᱩᱲᱩᱵ ᱮᱱ ᱜᱮᱭᱟᱭ ᱫᱟᱠᱟ ᱡᱚᱢ᱾ ᱟᱡ ᱛᱮᱜᱮ ᱧᱮᱞ ᱠᱟᱱᱟ ᱩᱱᱤ᱾ ହାତ ଧୋଇ ହେଇଛୁ କି? ଚାଲ, ହାତ ଟିକେ ଧୋଇ ଦେବି କି? ᱛᱤ ᱟᱹᱨᱩᱵ, ᱛᱤ ᱟᱹᱨᱩᱵ᱾ ᱪᱷᱳᱞᱟ, ᱨᱟᱦᱮᱲ, ᱱᱚᱣᱟ ᱫᱚᱠᱚ ᱜᱩᱸᱰᱟᱹᱭᱟᱠᱚ᱾ ᱱᱚᱣᱟ ᱫᱚ ᱵᱟᱠᱚ ᱜᱩᱸᱰᱟᱹ ᱟᱠᱟᱫ, ᱱᱚᱝᱠᱟ ᱜᱮ ᱜᱚᱴᱟ ᱜᱚᱴᱟ ᱜᱮᱠᱚ ᱩᱛᱩ ᱟᱠᱟᱫ, ᱪᱷᱳᱞᱟ ᱞᱮᱠᱟ ᱧᱮᱞᱚᱜ ᱠᱟᱱᱟ᱾ ᱫᱟᱹᱞ ᱦᱚᱸ ᱠᱚᱨᱟᱣ ᱟᱠᱟᱱ ᱜᱮᱭᱟ᱾ ᱟᱨ ᱱᱚᱰᱮ ᱫᱟᱠᱟ᱾ ଅଣ୍ଡା ଲଙ୍କା ମିଶେଇ ଦେବି କି ଅଣ୍ଡାରେ? ᱦᱚᱸ, ᱠᱟᱠᱟ, ᱡᱚᱢ ᱢᱮ᱾ ᱪᱚᱞᱚ᱾ ᱫᱟᱜ ᱵᱟᱭ ᱟᱹᱜᱩ ᱟᱠᱟᱫᱟ᱾ ᱟ ᱠᱚᱨᱚ᱾ ᱱᱮ, ᱚᱠᱟᱛᱮ? ᱫᱟᱠᱟᱭ ᱡᱚᱢᱟ ᱱᱤᱛᱚᱜ ᱫᱚ᱾ ᱟᱨ ତୁମକୁ ଆମଲେଟ କରିଦେବି କି ବେଟା? ଆମଲେଟ? ᱪᱮᱛᱟᱱ᱾ ᱵᱷᱟᱛ ᱫᱟᱠᱟ ᱛᱟᱢ ᱡᱚᱢ ᱪᱟᱵᱟ, ᱪᱟᱞᱟᱜ ᱟᱞᱟᱝ, ᱪᱚᱞᱚ᱾ ᱟᱪᱪᱷᱟ, ᱟᱢ ᱫᱚ ᱵᱟᱝ, ᱦᱤᱡᱩᱜ ᱢᱮ᱾ ᱪᱷᱟᱣ ᱢᱮᱱᱮᱜᱼᱟ᱾ ᱫᱟᱠᱟ ᱛᱟᱭ ᱵᱟᱭ ᱡᱚᱢ ᱪᱟᱵᱟ ᱟᱠᱟᱫ ᱜᱮᱭᱟ ᱟᱨᱮ ᱪᱟᱞᱟᱜ ᱠᱟᱱᱟ᱾ ᱫᱟᱠᱟ ᱡᱚᱢ ᱪᱟᱵᱟ ᱞᱮᱢᱮ᱾ ᱱᱤᱛᱚᱜ ᱫᱚ ᱱᱟᱜ ᱥᱚᱵᱚ ᱵᱟᱹᱲᱤ ᱟᱬᱜᱚᱱᱟᱭ, ᱨᱟᱠᱟᱵᱟᱭ᱾ ଆଉ ଅଣ୍ଡା ଖାଇବୁ? ଏଇଟା ବେବିର ଖାଇଦେ। ᱟᱨ ᱢᱤᱫᱴᱟᱝ ᱮᱴᱟᱜᱟᱜ ᱟᱹᱜᱩᱣᱟᱢᱟᱹᱧ᱾ ଆଉ ଗୋଟେ ଅଣ୍ଡା ଅଛି ନା? ଦିଅ ଛଡ଼ାଅ। ᱟᱨ ᱢᱤᱫᱴᱟᱝ ᱚᱸᱰᱟᱭ ᱡᱚᱢᱟ᱾ ᱱᱚᱰᱮ ᱫᱚ ᱜᱚᱨᱚᱢ ᱫᱟᱜ ᱞᱚᱞᱚ ᱟᱠᱟᱱᱟ᱾ ᱟᱨ ᱱᱚᱛᱮ ᱨᱮ ᱠᱷᱤᱨᱚ ᱛᱤᱱᱟᱹᱜ ᱰᱷᱮᱨ ᱢᱮᱱᱟᱜᱼᱟ ᱱᱚᱰᱮ᱾ ᱪᱷᱟᱞᱮ ᱟᱠᱟᱱᱟ᱾ ᱥᱚᱨᱚ᱾ ᱚᱱᱟ ᱫᱚ ᱪᱮᱫ ᱫᱮᱥᱤᱭᱟᱜ ᱠᱷᱤᱨᱚ ᱠᱟᱱᱟ ᱥᱮ ᱪᱮᱫ? ᱪᱮᱫ ᱠᱤᱱ ᱪᱤᱠᱟᱹᱭᱮᱫᱼᱟ ᱱᱚᱰᱮ? ᱚᱠᱟᱭᱮᱱᱟᱭ ᱥᱩᱭᱴᱤ ᱫᱚ? ᱦᱮᱸ? ᱟᱹᱜᱩ ᱜᱚᱫ ᱟᱠᱟᱫᱮᱭᱟ ᱠᱤᱱ ᱱᱩᱠᱤᱱ᱾ ᱱᱚᱛᱮᱧ ᱧᱮᱞ ᱵᱟᱲᱟᱭ ᱠᱟᱱᱟ᱾ ᱮᱱᱮᱡ ᱠᱟᱱ ᱯᱮ᱾ ᱧᱮᱞ ᱦᱟᱛᱟᱲ ᱵᱤᱱ ᱛᱚᱵᱮ, ᱤᱧ ᱫᱟᱠᱟᱧ ᱡᱚᱢ ᱜᱚᱫᱮᱜᱼᱟ, ᱦᱮᱸ ᱪᱮ? ᱱᱚᱛᱮ ᱵᱟᱞᱠᱚᱱᱤ ᱡᱷᱤᱡ ᱟᱠᱟᱱᱟ᱾ ᱪᱚᱞᱚ ᱫᱟᱠᱟ ᱡᱚᱢ ᱪᱟᱞᱟᱜ ᱟᱢ ᱪᱮ ᱵᱟᱝᱟ? ᱮᱭ, ᱱᱚᱛᱮ ᱨᱮ ᱧᱮᱞᱮ ᱯᱮ, ᱢᱩᱱᱩ ᱠᱟᱨ ᱦᱚᱸ ᱵᱟᱭ ᱪᱟᱹᱞᱩ ᱟᱠᱟᱫᱼᱟ ᱟᱨ ᱞᱟᱸᱜᱟ ᱠᱟᱛᱮ ᱦᱮᱡ ᱟᱠᱟᱱᱟ, ᱧᱮᱞᱮ ᱯᱮ᱾ ᱜᱤᱛᱤᱡ ᱟᱠᱟᱱᱟᱭ ᱱᱤᱛᱚᱝ᱾ ᱦᱮᱸ? ᱟᱨ ᱱᱤᱛᱚᱝ ᱱᱩᱭ ᱫᱟᱠᱟ ᱡᱚᱢ ᱦᱚᱦᱚᱧ ᱦᱮᱡ ᱟᱠᱟᱱᱟ ᱱᱟᱦᱟᱜ, ᱟᱨ ᱱᱤᱛᱚᱜ ᱫᱚ ᱟᱹᱞᱤᱧ ᱯᱟᱹᱨᱤ ᱫᱟᱠᱟ ᱞᱤᱧ ᱡᱚᱢᱟ, ᱟᱨ ᱵᱟᱵᱟ ᱟᱨ ᱟᱭᱳ ᱛᱟᱹᱠᱤᱱ ᱱᱤᱛᱚᱜ ᱦᱟᱸᱜ ᱡᱚᱡᱚᱢ ᱠᱟᱱᱟ ᱠᱤᱱ᱾ ᱚᱠᱚᱭ? ᱵᱮᱵᱤ, ଏତିକି ଖାଇବୁ? ᱢᱤᱴᱷᱟ ᱟᱪᱟᱨ᱾ ᱚᱱᱟ ᱫᱚ ᱪᱮᱫ ᱤᱭᱟᱹ ᱠᱟᱱ ᱪᱚᱝ ᱚᱱᱟ ᱫᱚ? ᱚᱱᱟᱜᱮ ᱦᱟᱸᱜ ᱡᱚᱢᱟ, ᱡᱚᱢ ᱞᱮᱢ᱾ ᱵᱮᱥ ᱜᱮᱭᱟ, ᱵᱤᱥ ᱫᱚ ᱵᱟᱝ ᱠᱟᱱᱟ᱾ ᱠᱷᱟᱹᱞᱤ᱾ ᱪᱮᱫ ᱟᱪᱟᱨ ᱞᱟᱜᱼᱟ ᱯᱮ ᱱᱚᱣᱟ ᱫᱚ? ᱠᱟᱹᱣᱨᱟᱹ ᱪᱮᱫ? ᱚᱱᱟ ᱠᱟᱹᱣᱨᱟᱹ ᱟᱪᱟᱨ᱾ ᱦᱟᱱᱮ ᱚᱱᱟ ᱠᱚ ᱠᱟᱹᱣᱨᱟᱹ ᱟᱪᱟᱨ᱾ ᱡᱚᱢ ᱞᱮᱢ᱾ ᱦᱚ ᱡᱟ, ᱦᱟᱛᱚ ᱫᱷᱩᱭ ᱦᱚ ᱡᱟ᱾ ᱱᱚᱣᱟ ᱫᱚ ᱩᱞ ᱟᱪᱟᱨ᱾ ᱚᱠᱚᱭ ᱞᱟᱰᱮ? ᱦᱚᱞᱟᱭ ᱫᱟᱜ ᱟᱠᱟᱜᱼᱟ ᱚᱱᱛᱮ ᱵᱷᱩᱵᱽᱱᱮᱥᱚᱨ ᱥᱮᱫ ᱫᱚ ᱥᱚᱠᱛᱚ᱾ ᱦᱟᱛᱚ ᱫᱷᱩᱭᱟ ᱵᱩᱡᱷᱟᱹ᱾ ᱯᱟᱹᱡᱤ ᱰᱟᱠᱛᱚᱨ᱾ ᱛᱟᱦᱮᱸ ᱠᱟᱱ ᱜᱮᱭᱟ᱾ ᱦᱚᱞᱟ ᱦᱚᱸ ᱠᱷᱟᱹᱞᱤ ᱥᱚᱠᱛᱚᱭ ᱦᱚᱭ ᱠᱮᱫ, ᱛᱮᱦᱮᱧ ᱦᱚᱸ ᱥᱚᱠᱛᱚᱭ ᱦᱚᱭ ᱠᱮᱫ᱾ ᱟᱨ ᱚᱲᱟᱜ ᱠᱚᱣᱟᱴᱚᱨ ᱥᱮᱫ ᱫᱚ ᱵᱚᱞᱮ ᱠᱚᱢ ᱜᱮ ᱫᱟᱜ ᱟᱠᱟᱜᱼᱟᱭ᱾ ᱤᱧ ᱡᱟᱦᱟᱸ ᱥᱮᱫ ᱤᱧ ᱛᱟᱦᱮᱸ ᱠᱟᱱᱟ, ᱚᱱᱛᱮ ᱫᱚ ᱵᱮᱥᱤ᱾ ᱦᱮᱸ᱾ ᱠᱚᱴᱚᱠ, ᱵᱟᱝ, ᱠᱚᱴᱚᱠ ᱫᱚ ᱵᱟᱝ᱾ ᱠᱚᱴᱚᱠ ᱥᱩᱨ ᱥᱟᱨ᱾ ᱤᱱᱟᱹ ᱛᱟᱞᱟ ᱫᱚ᱾ ଖାଇଦିଏ ତାର। ବଢିଲା। ଡ୍ରେସ୍ ଚେଞ୍ଜ କରିଦେବୁ କି? ᱟᱨ ᱱᱩᱭ ᱧᱮᱞᱮ ᱯᱮ, ᱡᱟᱹᱯᱤᱫ ᱜᱮ ᱵᱟᱭ ᱡᱟᱹᱯᱤᱫᱮᱜᱼᱟ ᱛᱮᱦᱮᱧ᱾ ᱱᱤᱛᱚᱜ ᱴᱟᱭᱤᱢ ᱦᱩᱭᱩᱜ ᱠᱟᱱᱟ 10ᱴᱟ 45, ᱟᱨ ᱮᱱ ᱨᱮᱦᱚᱸ ᱵᱟᱭ ᱡᱟᱹᱯᱤᱫᱮᱜᱼᱟ ᱱᱩᱭ᱾ ᱦᱟᱱᱛᱮ ᱱᱟᱛᱮ ᱱᱤᱛᱚᱝ ᱦᱟᱱᱟ ᱪᱮᱭᱟᱨ ᱨᱮ ᱫᱩᱲᱩᱵ ᱡᱚᱜᱚᱜ ᱠᱟᱱᱟᱭ, ᱱᱟᱣᱟ ᱪᱮᱭᱟᱨ ᱨᱮ, ᱦᱟᱱᱟ ᱨᱩᱢ ᱫᱟᱹᱲᱮᱜᱼᱟᱭ, ᱱᱟᱣᱟ ᱨᱩᱢ ᱫᱟᱹᱲᱮᱜᱼᱟᱭ ᱢᱤᱫ ᱞᱮᱛᱟᱲ᱾ ᱵᱟᱛᱷᱨᱩᱢ ᱫᱚ ᱵᱟᱝᱟ᱾ ᱟᱡ ᱫᱤᱫᱤ ᱪᱟᱞᱟᱣ ᱟᱠᱟᱱ ᱫᱚ, ᱚᱱᱟ ᱠᱷᱟᱹᱛᱤᱨ ᱩᱱᱤ ᱦᱚᱸ ᱪᱟᱞᱟᱜ ᱠᱟᱱᱟᱭ᱾ ᱟᱨ ᱱᱩᱭ ᱫᱚ ᱱᱚᱛᱮ ᱱᱤᱛᱚᱝ ᱫᱟᱠᱟ ᱡᱚᱢ ᱵᱟᱲᱟ ᱠᱟᱛᱮ ᱱᱤᱛᱚᱝ ᱴᱤᱵᱷᱤ ᱠᱚᱭᱚᱜ ᱦᱩᱭ ᱟᱠᱟᱱᱟ᱾ ᱟᱨ ᱱᱚᱰᱮ ᱫᱚ ᱜᱤᱛᱤᱡ ᱟᱠᱟᱱᱟ ᱠᱤᱱ᱾ ᱟᱨ ᱱᱚᱛᱮ ᱨᱮ ᱠᱨᱤᱠᱮᱴ ᱪᱟᱹᱞᱩ ᱟᱠᱟᱱᱟ, ᱠᱨᱤᱠᱮᱴ ᱠᱷᱮᱞ ᱦᱩᱭᱩᱜ ᱠᱟᱱᱟ᱾ ᱦᱚᱸ, ᱨᱚᱠᱷᱤᱫᱤᱭᱟ᱾ IPL, IPL ᱪᱟᱹᱞᱩ ᱟᱠᱟᱱᱟ᱾ ᱛᱮᱦᱮᱧ ᱫᱚ ᱱᱟᱦᱟᱜ ᱢᱩᱢᱵᱟᱭ ᱵᱷᱟᱨᱥᱮᱥ ᱜᱩᱡᱽᱨᱟᱴ ᱪᱟᱹᱞᱩ ᱟᱠᱟᱱᱟ᱾ ᱚᱠᱚᱭ ᱠᱚ ᱫᱟᱲᱮᱜ ᱠᱟᱱᱟ ᱱᱟᱦᱟᱜ ᱛᱮᱦᱮᱧ, ᱱᱚᱝᱠᱟ ᱵᱩᱡᱷᱟᱹᱜ ᱠᱟᱱᱟ ᱡᱮ ᱜᱩᱡᱽᱨᱟᱴ ᱠᱚ ᱡᱤᱛᱟᱹᱜ ᱞᱮᱠᱟ, ᱢᱩᱢᱵᱟᱭ ᱠᱚ ᱦᱟᱨᱟᱜ ᱞᱮᱠᱟ ᱵᱩᱡᱷᱟᱹᱜ ᱠᱟᱱᱟ, ᱦᱮᱸ ᱪᱮ? ᱢᱩᱢᱵᱟᱭ ᱡᱤᱛᱟᱹᱜ ᱟᱠᱚ ᱪᱮ ᱵᱟᱝ, ᱮ ᱫᱚ ᱪᱚᱝ᱾ ᱟᱨ ᱱᱚᱰᱮ ᱯᱩᱨᱟᱹ ଡାନ୍ସ ᱪᱟᱹᱞᱩ ᱟᱠᱟᱱᱟ᱾ ଆସ, ଆମେ ଶୋଇବା ଚଲ, ହଁ, ଦିଦି ଶୋଇ ପଡ଼ିଲାଣି, ଦିଦି ଶୋଇ ଯାଇଛି। ଆଏ, ᱪᱚᱞ ᱡᱤᱵᱟ᱾ ᱦᱳᱭ, ᱤᱱᱟᱹ ᱜᱮ ᱚᱞᱚᱜ ᱢᱮ, ᱪᱚᱞᱚ ᱛᱮᱦᱮᱧ ᱫᱚ᱾ ᱫᱚᱦᱚ ᱠᱟᱜ ᱢᱮ ᱚᱱᱟ ᱫᱚ᱾ ᱚᱠᱟᱨᱮᱢ ᱫᱚᱦᱚᱭᱟ? ଦେ, ଦେ, ଦେ। ପାପା ବାବାକୁ ଦେଇଦିଅ। ପାପା ବାବାକୁ। ᱵᱩᱠ ᱫᱚ ᱛᱟᱦᱮᱱᱚᱜ᱾ ᱱᱤᱛᱚᱜ ᱫᱚ ᱚᱞ ᱫᱚ ᱵᱟᱝ, ᱱᱤᱛᱚᱜ ᱡᱟᱹᱯᱤᱫ᱾ ତମର ଇଚ୍ଛା, ତୁମେ ଯୋଉଠି ଶୋଇବ। ଚୁଜ୍ କରିପାରୁନ, ଶୋଇବାରେ କ'ଣ ଅଛି? ଯୋଉଠି ହେଲେ ବି ଶୋଇବ ତ। ଏଇଠି ଶୋଇଯା। ଏଇ ଚଲୋ, ଅଡ଼ା ଚଲୋ, ଇଏ, ଚଲୋ, ରୁମ୍ ଚଲୋ। ଶୋଇବା ଏବେ, କାଲି ପାଠ ପଢ଼ିବ ସକାଳେ, ଚଲୋ। ହଁ, ଗୁଡ୍ ଗାର୍ଲ। ଟାଟା, ହଁ। ᱟᱨᱦᱚᱸᱭ ᱫᱟᱹᱲ ᱠᱮᱜᱼᱟ ᱦᱟᱱᱛᱮ᱾ ᱪᱚᱞᱚ, ᱪᱚᱞᱚ, ᱱᱟᱛᱮ᱾ ᱱᱟᱛᱮ ᱪᱚᱞᱚ᱾ ᱪᱚᱞᱚ, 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 ᱪᱚᱞᱚ᱾ ନାଇଁ, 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 ହେବ ନାଇଁ, ଚଲୋ। ᱮᱠᱞᱟ ᱜᱮ ᱪᱟᱞᱟᱜ ᱠᱟᱱᱟᱭ᱾ ᱚᱱᱟᱛᱮ ᱢᱟ ᱮᱠᱞᱟ ᱜᱮ ᱪᱟᱞᱟᱜ ᱢᱮ, ᱛᱚ ᱛᱮ ᱧᱤᱫᱟᱹ ᱟᱠᱟᱱᱟ᱾ ᱚᱱᱛᱮ ᱨᱮ ᱵᱤᱵᱤ ᱢᱮᱱᱟᱜ ᱠᱚᱣᱟ, ᱪᱚᱞᱚ, ᱪᱚᱞᱚ, ᱪᱚᱞᱚ᱾ ᱮᱠᱞᱟ ᱜᱮ ᱪᱟᱞᱟᱜ ᱠᱟᱱᱟ ᱧᱤᱫᱟᱹ ᱨᱮ᱾ ᱫᱷᱤᱨᱮ ᱫᱷᱤᱨᱮ, ᱩᱱᱟᱹᱜ ᱦᱚᱨᱚᱵᱚᱨᱚ ᱦᱚᱸ ᱵᱟᱝ ᱪᱟᱞᱟᱜ᱾ ᱪᱮᱛᱟᱱ ᱪᱚᱞᱚ᱾ ᱟᱨ ᱜᱤᱛᱤᱡ ᱧᱚᱜᱚᱜ ᱢᱮ, ᱪᱚᱞᱚ᱾ ᱡᱟᱹᱯᱤᱫ ᱢᱮ᱾ ᱱᱩᱭ ᱫᱚ ᱜᱟᱹᱰᱤ ᱨᱮ ᱡᱟᱹᱯᱤᱫ ᱟᱠᱟᱫ ᱫᱚ, ᱚᱱᱟ ᱠᱷᱟᱹᱛᱤᱨ ᱵᱟᱭ ᱡᱟᱹᱯᱤᱫ ᱥᱟᱱᱟᱭᱮ ᱠᱟᱱᱟ ᱱᱤᱛᱚᱜ ᱫᱚ᱾